ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ᱾ ᱡᱟᱣ ᱫᱤᱱ ᱞᱮᱠᱟᱜᱮ ᱛᱮᱦᱮᱧ ᱦᱚᱸ ᱥᱮᱛᱟᱜ ᱠᱷᱚᱱᱟᱜ ᱜᱮ ᱵᱞᱚᱜ ᱮᱛᱚᱦᱚᱵ ᱦᱩᱭ ᱠᱟᱱᱟ᱾ ᱱᱚᱣᱟ 2025 ᱨᱮ ᱵᱞᱚᱜ ᱜᱮ ᱴᱷᱤᱠ ᱥᱟᱺᱦᱤᱡ ᱜᱮ ᱵᱟᱹᱧ ᱵᱮᱱᱟᱣ ᱫᱟᱲᱮᱭᱟᱜ ᱛᱟᱵᱚᱱᱟ, ᱱᱩᱱᱟᱹᱜ ᱠᱟᱹᱢᱤ ᱨᱮᱱᱟᱜ ᱪᱟᱯ ᱛᱟᱦᱮᱸ ᱠᱟᱱᱟ, ᱥᱩᱨ ᱨᱮ ᱥᱟᱠᱨᱟᱛ ᱢᱮᱱᱟᱜᱼᱟ, ᱚᱱᱟ ᱠᱷᱟᱹᱛᱤᱨ ᱛᱮ ᱠᱟᱹᱢᱤ ᱨᱮᱱᱟᱜ ᱮᱛᱚ ᱪᱟᱯ ᱞᱮᱱ ᱛᱟᱞᱮᱭᱟ, ᱦᱮᱸ ᱵᱟᱝ, ᱟᱹᱰᱤ ᱠᱟᱹᱢᱤ ᱨᱮᱱᱟᱜ ᱪᱟᱯ ᱠᱟᱨᱚᱱ ᱛᱮ ᱵᱚᱪᱷᱚᱨ ᱫᱤᱱ ᱨᱮᱱᱟᱜ ᱢᱤᱫᱴᱟᱝ ᱥᱟᱠᱨᱟᱛ ᱯᱚᱨᱚᱵᱽ ᱦᱤᱡᱩᱜ ᱠᱟᱱ ᱛᱟᱵᱚᱱᱟ ᱵᱷᱟᱹᱭ᱾ ᱱᱚᱣᱟ ᱥᱟᱠᱨᱟᱛ ᱯᱚᱨᱚᱵᱽ ᱚᱱᱠᱟ ᱠᱟᱹᱢᱤ ᱛᱟᱞᱟ ᱛᱮᱜᱮ ᱦᱟᱸᱜ ᱵᱞᱚᱜ ᱠᱚᱫᱚ ᱵᱮᱱᱟᱣ ᱤᱫᱤ ᱦᱩᱭᱩᱜᱼᱟ᱾ ᱟᱨ ᱱᱤᱭᱟᱹ ᱡᱟᱱᱩᱣᱟᱨᱤ ᱱᱟᱣᱟ 2025 ᱨᱮᱢᱟ ᱞᱚᱝ ᱵᱞᱚᱜ ᱢᱤᱫᱴᱟᱝ ᱥᱮ ᱵᱟᱨᱭᱟ ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ, ᱢᱤᱫᱴᱟᱝ ᱥᱮ ᱵᱟᱨᱭᱟᱧ ᱮᱢ ᱞᱮᱫ ᱛᱟᱦᱮᱸᱫ, ᱚᱱᱟ ᱛᱟᱭᱱᱚᱢ ᱫᱚ ᱟᱫᱚ ᱵᱟᱹᱧ ᱮᱢ ᱠᱟᱫᱟ᱾ ᱟᱨ ᱥᱚᱨᱴ ᱵᱷᱤᱰᱤᱭᱳ ᱠᱚᱦᱚᱸ ᱵᱟᱹᱧ ᱮᱢ ᱫᱟᱲᱮᱭᱟᱫᱟ, ᱢᱟᱱᱮ ᱮᱛᱚ ᱠᱟᱹᱢᱤ ᱨᱮᱱᱟᱜ ᱪᱟᱯ ᱛᱟᱦᱮᱸ ᱠᱟᱱᱟ ᱥᱮ ᱵᱟᱝ, ᱟᱹᱰᱤ ᱵᱟᱹᱲᱛᱤ ᱠᱟᱹᱢᱤ ᱨᱮᱱᱟᱜ ᱪᱟᱯ ᱛᱟᱦᱮᱸ ᱠᱟᱱᱟ ᱵᱷᱟᱹᱭ᱾ ᱚᱱᱟ ᱠᱚᱫᱚ ᱡᱟᱦᱟᱸ ᱠᱟᱹᱢᱤ ᱠᱚᱫᱚ ᱥᱳᱥᱟᱞ ᱢᱤᱰᱤᱭᱟ ᱨᱮ ᱵᱞᱚᱜ ᱢᱟᱫᱽᱫᱷᱚᱢ ᱛᱮᱦᱚᱸ ᱥᱮᱭᱟᱨ ᱞᱮᱠᱟᱱᱟᱜ ᱵᱟᱝ ᱠᱟᱱᱟ ᱟᱨ ᱥᱚᱢᱚᱭ ᱵᱟᱝ ᱦᱩᱭᱩᱜ ᱠᱟᱱ ᱛᱟᱦᱮᱸᱫ᱾ ᱢᱤᱫᱴᱟᱝ ᱡᱤᱱᱤᱥ ᱛᱟᱦᱮᱸ ᱠᱟᱱ ᱛᱤᱧᱟᱹ, ᱟᱹᱰᱤ ᱢᱟᱨᱟᱝ ᱯᱨᱚᱵᱞᱮᱢ ᱛᱟᱦᱮᱸ ᱠᱟᱱᱟ, ᱵᱮᱝᱠ ᱨᱮᱱᱟᱜ ᱢᱤᱫᱴᱟᱝ ᱥᱚᱢᱚᱥᱥᱟ ᱛᱟᱦᱮᱸ ᱠᱟᱱᱟ, ᱚᱸᱰᱮ ᱟᱹᱰᱤ ᱢᱟᱨᱟᱝ ᱥᱚᱢᱚᱥᱥᱟ, 3-4 ᱫᱤᱱ ᱚᱱᱟ ᱞᱤᱭᱮ ᱵᱚᱦᱚᱜ ᱢᱤᱫᱴᱟᱝ ᱴᱮᱱᱥᱮᱱ ᱤᱫᱤᱜ ᱠᱟᱱ ᱛᱟᱦᱮᱸᱫ᱾ ᱛᱟᱨᱯᱚᱨ ᱚᱱᱟ ᱥᱚᱢᱚᱥᱥᱟ ᱢᱮᱴᱟᱣᱮᱱ ᱠᱷᱟᱱ ᱫᱚ ᱦᱚᱸᱜᱼᱚᱭ ᱥᱩᱨ ᱨᱮ ᱥᱟᱠᱨᱟᱛ ᱢᱮᱱᱟᱜᱼᱟ, ᱱᱚᱣᱟ ᱜᱮᱸᱫᱟᱜ ᱠᱷᱟᱹᱰᱩᱣᱟᱹᱜ ᱦᱮᱱ ᱛᱮᱱ, ᱛᱟᱨᱯᱚᱨ ᱴᱩᱠᱩᱡ ᱠᱚ, ᱡᱤᱞ ᱚᱠᱟ ᱠᱚᱨᱮ ᱧᱟᱢᱚᱜᱼᱟ, ᱱᱚᱣᱟ ᱠᱚ ᱤᱫᱤ ᱠᱟᱛᱮ ᱟᱹᱰᱤ ᱜᱟᱱ ᱜᱮ ᱪᱟᱯ ᱨᱮ ᱛᱟᱦᱮᱸ ᱦᱩᱭ ᱞᱮᱱ ᱛᱟᱦᱮᱸᱫ᱾ ᱟᱨ ᱱᱚᱰᱮ ᱱᱩᱭ ᱫᱚᱭ ᱞᱟᱹᱭᱮᱫ ᱛᱟᱵᱚᱱᱟ, ᱱᱚᱰᱮ ᱟᱹᱰᱤ ᱜᱟᱱ ᱦᱚᱲ ᱠᱚ ᱧᱟᱢᱚᱜ ᱠᱟᱱᱟ᱾ ᱱᱚᱰᱮ ᱫᱚ ᱟᱹᱰᱤ ᱜᱟᱱ ᱦᱚᱲ ᱫᱚ ᱵᱟᱠᱚ ᱧᱟᱢᱚᱜ ᱠᱟᱱᱟ, ᱱᱚᱰᱮ ᱫᱚ ᱪᱮᱫ ᱦᱚᱸ ᱵᱟᱝ ᱧᱟᱢᱚᱜ ᱠᱟᱱᱟ᱾ ᱵᱟᱹᱭ ᱵᱟᱹᱭ ᱛᱮ ᱪᱩᱯ ᱪᱩᱯ ᱛᱮ ᱦᱮᱡ ᱮᱱᱛᱮ ᱱᱚᱝᱠᱟ ᱛᱮ ᱩᱭᱩᱝ ᱠᱮᱫᱟ᱾ ᱟᱡ ᱫᱚᱭ ᱢᱚᱱᱮ ᱠᱟᱫᱟ, ᱥᱟᱢᱟᱝ ᱱᱚᱣᱟ ᱫᱷᱟᱨᱮ ᱛᱮᱫᱚ ᱦᱚᱲ ᱠᱚ ᱧᱟᱢᱚᱜ ᱠᱟᱱᱟ, ᱩᱱᱠᱩ ᱥᱟᱞᱟᱜ ᱮ ᱨᱚᱯᱚᱲ ᱠᱟᱱᱟ᱾ ᱚᱱᱠᱟ ᱫᱚ ᱵᱟᱝ ᱠᱟᱱᱟ, ᱱᱚᱣᱟ ᱫᱚ ᱥᱩᱫᱷᱩ ᱠᱮᱢᱨᱟ ᱱᱚᱣᱟ ᱫᱷᱟᱨᱮ ᱛᱮᱜᱮ ᱦᱩᱭᱩᱜ ᱠᱟᱱᱟ, ᱧᱮᱧᱟᱢᱚᱜ ᱠᱟᱱᱟ, ᱟᱨ ᱠᱮᱢᱨᱟ ᱥᱟᱢᱟᱝ ᱠᱟᱛᱮ ᱜᱮ ᱨᱚᱲ ᱦᱩᱭᱩᱜ ᱠᱟᱱᱟ᱾ ᱴᱷᱤᱠ ᱜᱮᱭᱟ ᱦᱟᱸᱜ᱾ ᱟᱨ ᱱᱩᱠᱩ ᱥᱮᱛᱟᱜ ᱨᱮ ᱡᱷᱟᱢᱮᱞᱟ ᱡᱮᱠᱚ ᱡᱷᱟᱢᱮᱞᱟᱭᱮᱫᱟ, ᱦᱚᱸᱜᱼᱚ ᱱᱩᱠᱩ ᱯᱮᱭᱟ, ᱱᱩᱭ ᱫᱚ ᱡᱷᱚᱛᱚᱭ ᱛᱩᱫ ᱟᱠᱟᱫ ᱛᱟᱭᱟ, ᱢᱚᱡᱟ, ᱵᱩᱴ, ᱴᱩᱯᱤ ᱡᱷᱚᱛᱚᱢᱟᱜ ᱮ ᱛᱩᱫ ᱟᱠᱟᱫᱟ, ᱪᱩᱞᱦᱟᱹ ᱥᱩᱨ ᱨᱮ ᱟᱫᱚᱭ ᱫᱩᱲᱩᱵ ᱟᱠᱟᱱᱟᱭ᱾ ᱟᱨ ᱱᱩᱭ ᱫᱚ ᱛᱟᱣ ᱢᱮᱱᱟᱜ ᱜᱮᱛᱟᱭᱟ ᱱᱤᱛ ᱫᱷᱟᱹᱵᱤᱡ ᱛᱮ᱾ ᱟᱨ ᱢᱤᱫᱴᱟᱝ ᱦᱟᱹᱱᱤ ᱚᱠᱟᱭᱮᱱᱟᱭ, ᱚᱠᱟ ᱥᱮᱫ ᱵᱚᱞᱚ ᱤᱫᱤᱭᱮᱱᱟ, ᱦᱟᱱᱛᱮ ᱚᱲᱟᱜ ᱵᱚᱞᱚᱭᱮᱱᱟ᱾ ᱟᱨ ᱛᱮᱦᱮᱧ ᱫᱚᱞᱮ ᱩᱛᱩᱭᱟ ᱦᱟᱸᱜ, ᱪᱮᱫ ᱠᱚᱵᱚᱱ ᱩᱛᱩᱭᱮᱫᱟ ᱛᱮᱦᱮᱧᱟᱜ ᱩᱛᱩ ᱨᱮᱫᱚ? ᱟᱹᱞᱩ ᱵᱷᱟᱛᱮ ᱟᱨ ᱰᱟᱹᱞ ᱨᱟᱥᱮ ᱞᱟᱹᱜᱤᱫ ᱮ, ᱟᱨ ᱥᱩᱠᱟᱹ ᱨᱟᱯᱟᱜ ᱦᱩᱭᱩᱜ ᱞᱟᱹᱜᱤᱫ ᱦᱟᱸᱜ, ᱫᱟᱠᱟ ᱡᱚᱢ ᱦᱩᱭᱩᱜᱼᱟ, ᱛᱤᱠᱤᱱ ᱟᱠᱟᱱᱟ᱾ ᱟᱨ ᱮᱱᱟᱝ ᱠᱷᱚᱱᱟᱜ ᱫᱚᱞᱮ ᱠᱟᱹᱢᱤ ᱵᱟᱲᱟᱭᱮᱫ ᱛᱟᱦᱮᱸᱫ, ᱤᱧ ᱦᱚᱸ ᱵᱤᱨ ᱥᱮᱫ ᱤᱧ ᱪᱟᱞᱟᱣ ᱞᱮᱱᱟ, ᱱᱩᱭ ᱦᱚᱸ ᱚᱲᱟᱜ ᱠᱚᱨᱮᱱᱟᱜ ᱜᱮᱸᱫᱟᱜ ᱞᱩᱜᱽᱲᱤᱡ ᱠᱚ ᱥᱟᱯᱷᱟ, ᱡᱟᱢᱟ ᱯᱮᱱᱴ ᱠᱚ ᱥᱟᱯᱷᱟ, ᱚᱱᱟ ᱠᱚᱨᱮ ᱠᱟᱹᱢᱤ ᱟᱹᱰᱤ ᱵᱮᱥᱛᱚᱭ ᱛᱟᱦᱮᱸ ᱠᱟᱱ ᱛᱟᱦᱮᱸᱫ᱾ ᱤᱧ ᱦᱚᱸ ᱵᱤᱨ ᱠᱷᱚᱱᱟᱜ ᱦᱚᱸᱜᱼᱚᱭ ᱨᱩᱣᱟᱹᱲ ᱵᱟᱲᱟ ᱠᱟᱛᱮ ᱞᱟᱹᱭ ᱫᱟᱭ, ᱩᱛᱩ ᱠᱚᱢᱟ ᱦᱟᱸᱜ ᱮᱱᱟᱝ ᱥᱮᱛᱟᱜ ᱨᱮᱜᱮ ᱦᱟᱸᱜ ᱵᱚᱱ ᱡᱚᱢ ᱪᱟᱵᱟ ᱟᱠᱟᱫᱟ, ᱛᱮᱦᱮᱧ ᱢᱟ ᱥᱚᱵᱽᱡᱤ ᱩᱛᱩ ᱜᱮ ᱵᱟᱝᱞᱮ ᱩᱛᱩ ᱟᱠᱟᱫᱟ᱾ ᱰᱟᱹᱞ ᱨᱟᱥᱮ ᱟᱨ ᱪᱮᱫ ᱛᱟᱦᱮᱸ ᱠᱟᱱ ᱛᱟᱵᱚᱱᱟ? ᱟᱹᱞᱩ ᱥᱤᱯᱤ ᱦᱚᱸ ᱵᱟᱝ, ᱰᱟᱹᱞ ᱨᱟᱥᱮ ᱟᱨ ᱟᱹᱞᱩ ᱥᱤᱯᱤ ᱛᱟᱦᱮᱸ ᱠᱟᱱ ᱛᱟᱞᱮᱭᱟ᱾ ᱟᱫᱚ ᱱᱤᱛᱚᱜ ᱫᱚ ᱥᱩᱠᱟᱹ ᱦᱟᱸᱜ ᱞᱤᱧ ᱨᱟᱯᱟᱜ ᱠᱚ ᱞᱟᱹᱜᱤᱫ, ᱵᱟᱨᱭᱟ ᱜᱟᱱ ᱥᱩᱠᱟᱹ ᱞᱤᱧ ᱟᱹᱜᱩ ᱟᱠᱟᱫ ᱠᱚᱣᱟ᱾ ᱨᱟᱵᱟᱝ ᱫᱤᱱ ᱢᱟ ᱥᱩᱠᱟᱹ ᱨᱟᱯᱟᱜ ᱫᱚ ᱮᱛᱚ ᱢᱚᱡᱽ ᱵᱩᱡᱷᱟᱹᱜᱼᱟ ᱥᱮ ᱵᱟᱝ, ᱟᱹᱰᱤ ᱢᱚᱡᱽ ᱵᱩᱡᱷᱟᱹᱜᱼᱟ᱾ ᱡᱟᱦᱟᱸᱭ ᱡᱟᱦᱟᱸᱭ ᱠᱚᱯᱮ ᱥᱩᱠᱟᱹ ᱯᱮ ᱡᱚᱢ ᱠᱚᱣᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ, ᱥᱩᱠᱟᱹ ᱛᱤᱱᱟᱹᱜ ᱴᱟ ᱯᱮ ᱠᱩᱥᱤᱭᱟᱠᱚᱣᱟ ᱦᱟᱸᱜ᱾ ᱵᱟᱹᱲᱛᱤ ᱫᱚ ᱵᱟᱝ ᱵᱷᱟᱜᱮᱭᱟ, ᱢᱚᱴᱟᱢᱩᱴᱤ ᱢᱟᱡᱷᱮ ᱢᱟᱡᱷᱮ ᱥᱚᱯᱛᱟ ᱨᱮ ᱛᱟᱞᱟ ᱛᱟᱞᱟ ᱫᱤᱱ ᱠᱚᱨᱮ ᱦᱟᱸᱜ, ᱢᱤᱫ ᱵᱟᱨ ᱫᱤᱱ ᱠᱚᱨᱮ ᱫᱚ ᱟᱹᱰᱤ ᱱᱟᱯᱟᱭ ᱵᱩᱡᱷᱟᱹᱜᱼᱟ᱾ ᱱᱩᱠᱩ ᱵᱟᱨᱭᱟ ᱜᱟᱱ ᱞᱤᱧ ᱟᱹᱜᱩ ᱟᱠᱟᱫ ᱠᱚᱣᱟ᱾ ᱱᱩᱠᱩ ᱫᱚᱠᱚ ᱦᱩᱭᱩᱜ ᱠᱟᱱᱟ ᱡᱟᱦᱟᱸᱭ ᱵᱩᱢᱵᱩᱡ ᱥᱩᱠᱟᱹ, ᱱᱩᱠᱩ ᱫᱚᱠᱚ ᱦᱩᱭᱩᱜ ᱠᱟᱱᱟ ᱵᱩᱢᱵᱩᱡ ᱥᱩᱠᱟᱹ, ᱟᱹᱰᱤ ᱢᱚᱡᱽ ᱟᱠᱚ᱾ ᱱᱩᱠᱩ ᱫᱚᱠᱚ ᱦᱩᱭᱩᱜ ᱠᱟᱱᱟ ᱵᱩᱢᱵᱩᱡ ᱥᱩᱠᱟᱹ, ᱢᱤᱫᱴᱟᱝ ᱢᱟᱹᱨᱤᱪ, ᱟᱨ ᱱᱩᱠᱩ ᱟᱹᱰᱤ ᱯᱚᱨᱤᱥᱠᱟᱨ ᱥᱩᱠᱟᱹ ᱠᱟᱱᱟ ᱠᱚ᱾ ᱠᱤᱪᱷᱩ ᱠᱤᱪᱷᱩ ᱥᱩᱠᱟᱹ ᱠᱚᱫᱚ ᱥᱮ ᱟᱹᱰᱤ ᱵᱟᱝ ᱴᱷᱤᱠ ᱜᱮᱠᱚ ᱱᱚᱝᱨᱟ ᱛᱟᱦᱮᱱᱟ᱾ ᱱᱩᱠᱩ ᱥᱩᱠᱟᱹ ᱜᱮ ᱟᱞᱮ ᱫᱚᱞᱮ ᱦᱟᱸᱜ ᱫᱤᱱᱟᱹᱢ ᱞᱮ ᱡᱚᱢ ᱵᱟᱲᱟ ᱠᱚᱣᱟᱞᱮ, ᱪᱮᱫᱟᱜ ᱥᱮ ᱱᱩᱠᱩ ᱫᱚ ᱟᱹᱰᱤ ᱯᱚᱨᱤᱥᱠᱟᱨ ᱠᱚ ᱛᱟᱦᱮᱱᱟ, ᱟᱹᱰᱤ ᱯᱚᱨᱤᱥᱠᱟᱨ ᱠᱚ ᱛᱟᱦᱮᱱᱟ ᱱᱩᱠᱩ, ᱡᱷᱚᱛᱚ ᱠᱷᱚᱱᱟᱜ ᱟᱹᱰᱤ ᱯᱚᱨᱤᱥᱠᱟᱨ ᱠᱚ ᱛᱟᱦᱮᱱᱟ᱾ ᱟᱨ ᱵᱟᱹᱠᱤ ᱯᱟᱞᱟ ᱟᱹᱜᱩᱭ ᱢᱟ, ᱵᱟᱨᱭᱟ ᱢᱟᱹᱨᱤᱪ ᱢᱮᱱᱟᱜᱼᱟ, ᱟᱨ ᱱᱩᱠᱩ ᱜᱮ ᱦᱟᱸᱜ ᱨᱤᱫ ᱠᱚᱣᱟᱭ ᱥᱮ ᱪᱮᱫᱠᱟ ᱠᱟᱛᱮ ᱦᱟᱸᱜ ᱮ ᱛᱮᱭᱟᱨ᱾ ᱨᱤᱫ ᱫᱚ ᱵᱟᱭ ᱠᱩᱥᱤᱭᱟᱠᱚᱣᱟ, ᱥᱤᱯᱤ ᱵᱟᱝ? ᱥᱤᱯᱤ ᱜᱮᱛᱚ ᱡᱷᱚᱛᱚ ᱠᱷᱚᱱᱟᱜ ᱟᱹᱰᱤ ᱵᱮᱴᱟᱨ ᱵᱩᱡᱷᱟᱹᱜᱼᱟ᱾ ᱫᱟᱹᱧ ᱫᱷᱚᱨᱟᱢ ᱠᱟᱱᱟ᱾ ᱢᱟ᱾ ᱚᱸᱰᱮ ᱥᱩᱠᱟᱹᱞᱤᱧ ᱨᱟᱯᱟᱜ ᱞᱮᱠᱚ ᱜᱮ ᱦᱟᱸᱜ᱾ ᱟᱨ ᱵᱤᱴᱤ ᱛᱟᱠᱚ ᱫᱚ ᱦᱟᱱᱛᱮ ᱨᱮᱠᱚ ᱠᱷᱮᱞ ᱠᱟᱱᱟ ᱠᱚ ᱫᱷᱚᱨᱟᱣ ᱞᱟᱹᱜᱤᱫ᱾ ᱫᱷᱚᱨᱟᱭ ᱥᱟᱵ ᱟᱠᱟᱫᱟᱭ᱾ ᱵᱟᱹᱭ ᱵᱟᱹᱭ ᱛᱮ ᱤᱭᱟᱹᱭ ᱢᱮ᱾ ᱠᱚᱢ ᱯᱟᱞᱟ ᱨᱮᱜᱮ ᱦᱟᱸᱜ ᱵᱷᱟᱜᱮ ᱠᱚ ᱨᱟᱯᱟᱜᱚᱜᱼᱟ, ᱧᱮᱞ ᱧᱮᱞ ᱠᱟᱛᱮ ᱠᱚ ᱨᱟᱯᱟᱜᱚᱜᱼᱟ, ᱪᱮᱫᱟᱜ ᱥᱮ ᱵᱮᱥᱤ ᱯᱟᱞᱟ ᱨᱮᱫᱚ ᱦᱟᱸᱜ ᱛᱚᱨᱚᱡ ᱵᱮᱥᱤ ᱩᱰᱩᱠᱚᱜᱼᱟ᱾ ᱱᱩᱠᱩ ᱠᱷᱟᱸᱡᱚ ᱠᱚᱢ᱾ ᱠᱟᱱᱟ ᱠᱚ ᱥᱮ ᱵᱟᱝ? ᱨᱟᱯᱟᱜᱚᱜ ᱠᱟᱱᱟ ᱠᱚ᱾ ᱧᱮᱞ ᱠᱚᱢ, ᱟᱫ ᱠᱚᱣᱟᱢ ᱦᱟᱸᱜ᱾ ᱵᱟᱹᱭ ᱵᱟᱹᱭ ᱛᱮ, ᱵᱟᱹᱭ ᱵᱟᱹᱭ ᱛᱮ ᱦᱟᱸᱜ᱾ ᱟᱨ ᱱᱩᱠᱩ ᱱᱚᱝᱠᱟ ᱠᱟᱛᱮ ᱵᱟᱝᱠᱷᱟᱱ ᱫᱚ ᱨᱟᱯᱟᱜ ᱵᱟᱝ ᱠᱚ ᱜᱟᱱᱚᱜᱼᱟ ᱠᱚ᱾ ᱱᱚᱣᱟ ᱟᱠᱟᱥᱵᱟᱱᱤ ᱯᱟᱞᱟ ᱥᱮ ᱟᱹᱰᱤ ᱟᱹᱰᱤ ᱡᱳᱨ ᱛᱮ ᱦᱟᱸᱜ ᱢᱤᱫ ᱫᱷᱟᱣ ᱫᱚ ᱡᱩᱞᱩᱜᱼᱟ᱾ ᱟᱨ ᱢᱟᱫ ᱯᱟᱞᱟ ᱫᱚ ᱩᱱᱟᱹᱜ ᱴᱟ ᱢᱚᱡᱽ ᱥᱟᱺᱦᱤᱡ ᱫᱚ ᱵᱟᱠᱚ ᱨᱟᱯᱟᱜᱚᱜᱼᱟ᱾ ᱮᱞᱟᱝ ᱠᱟᱱᱟ, ᱵᱮᱥ ᱪᱮᱦᱨᱟ ᱵᱩᱡᱷᱟᱹᱜ ᱠᱟᱱᱟ᱾ ᱛᱮᱦᱮᱧ ᱵᱟᱨᱥᱤᱧ ᱯᱮ ᱢᱟᱦᱟ ᱫᱚ ᱥᱮ ᱨᱟᱵᱟᱝ ᱴᱟᱜ ᱥᱮᱨᱚᱠᱚᱢ ᱫᱚ ᱵᱟᱭ ᱨᱟᱵᱟᱝ ᱠᱟᱫᱟᱭ, ᱢᱚᱴᱟᱢᱩᱴᱤ ᱴᱷᱤᱠ ᱜᱮᱭᱟ᱾ ᱤᱧ ᱦᱚᱸ ᱠᱟᱹᱴᱤᱡ ᱤᱧ ᱤᱭᱟᱹ ᱟᱠᱚ ᱜᱮ, ᱦᱟᱱᱛᱮ ᱱᱟᱛᱮ ᱧᱮᱞ ᱟᱠᱚ ᱦᱩᱭᱩᱜᱼᱟ᱾ ᱦᱳᱭ ᱜᱚᱫ ᱟᱠᱟᱱᱟ᱾ ᱥᱩᱠᱟᱹ ᱨᱟᱯᱟᱜ, ᱨᱟᱵᱟᱝ ᱫᱤᱱ ᱨᱮ ᱱᱩᱠᱩ ᱢᱚᱡᱽ ᱠᱚ ᱵᱩᱡᱷᱟᱹᱜ ᱟᱠᱚ, ᱟᱹᱰᱤ ᱥᱤᱵᱤᱞ ᱠᱚ ᱵᱩᱡᱷᱟᱹᱜ ᱟᱠᱚ᱾ ᱟᱨ ᱦᱟᱹᱱᱤ ᱫᱚ ᱦᱟᱸᱰᱮ ᱫᱚᱱ ᱫᱟᱭ, ᱵᱟᱡᱟᱜᱼᱟ ᱢᱟᱫ ᱨᱮ, ᱫᱚᱱ ᱫᱟᱭ᱾ ᱱᱚᱰᱮ ᱦᱤᱡᱩᱜ ᱢᱮ, ᱥᱩᱠᱟᱹ ᱨᱟᱯᱟᱜ ᱮᱢ ᱧᱮᱞ ᱠᱚ ᱠᱷᱟᱱ᱾ ᱟᱨᱦᱚᱸ ᱤᱬᱤᱡ ᱮᱱᱟ᱾ ᱟᱨ ᱠᱟᱹᱴᱤᱡ ᱮᱢ ᱤᱭᱟᱹ ᱟᱠᱚᱣᱟ ᱥᱮ, ᱤᱱᱟᱹ ᱠᱷᱟᱱ ᱛᱮᱜᱮ ᱦᱩᱭᱩᱜᱼᱟ᱾ ᱟᱨ ᱦᱟᱱᱛᱮ ᱠᱷᱚᱱᱟᱜ ᱵᱤᱴᱤ ᱦᱤᱡᱩᱜ ᱠᱟᱱᱟ, ᱠᱷᱟᱹᱞᱤ ᱧᱮᱞ ᱢᱮ, ᱡᱟᱹᱱᱩᱢ ᱢᱮᱱᱟᱜᱼᱟ, ᱡᱟᱹᱱᱩᱢ, ᱵᱟᱹᱭ ᱵᱟᱹᱭ ᱛᱮ ᱦᱤᱡᱩᱜ ᱢᱮ, ᱵᱟᱹᱭ ᱵᱟᱹᱭ ᱛᱮ ᱦᱤᱡᱩᱜ ᱢᱮ᱾ ᱡᱟᱹᱱᱩᱢ ᱢᱮᱱᱟᱜᱼᱟ, ᱡᱟᱹᱱᱩᱢ ᱞᱮᱵᱮᱫ ᱡᱚᱱᱚᱜᱼᱟ᱾ ᱚᱱᱟ ᱠᱚ ᱨᱟᱯᱟᱜ ᱠᱚ ᱦᱩᱭ ᱟᱠᱟᱱᱟ᱾ ᱞᱚᱜ ᱟᱢ, ᱞᱚᱜ ᱟᱢ᱾ ᱡᱚᱢᱮᱭᱟᱢ ᱢᱤᱫᱴᱟᱝ, ᱦᱟᱯᱮ, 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 ᱯᱷᱟᱨᱪᱟᱣ ᱟᱢᱟᱭ, ᱯᱷᱟᱨᱪᱟᱣ ᱟᱢᱟᱭ᱾ ᱞᱚᱞᱚ ᱜᱮᱭᱟ ᱱᱤᱛᱚᱜ ᱫᱚ᱾ ᱞᱚᱞᱚ ᱜᱮᱭᱟ᱾ ᱟᱨ ᱱᱤᱛᱚᱜ ᱫᱚ ᱦᱟᱸᱜ ᱫᱷᱩᱱᱤᱭᱟᱹ ᱥᱟᱠᱟᱢ ᱜᱮᱫ ᱦᱩᱭᱩᱜ ᱠᱟᱱᱟ᱾ ᱟᱨ ᱱᱚᱰᱮ ᱯᱮᱸᱭᱟᱡᱽ ᱢᱮᱱᱟᱜᱼᱟ, ᱵᱮᱨᱮᱞ ᱢᱟᱹᱨᱤᱪ ᱢᱮᱱᱟᱜᱼᱟ, ᱟᱨ ᱨᱚᱦᱚᱲ ᱦᱚᱸ ᱢᱟᱹᱨᱤᱪ ᱦᱚᱸ ᱢᱮᱱᱟᱜᱼᱟ ᱦᱟᱸᱜ ᱠᱷᱟᱡ᱾ ᱟᱨ ᱱᱚᱣᱟ ᱠᱚ ᱦᱟᱸᱜ ᱢᱮᱥᱟ ᱠᱟᱛᱮ ᱦᱟᱸᱜ ᱱᱩᱠᱩ ᱫᱚ ᱥᱤᱯᱤ ᱦᱩᱭᱩᱜᱼᱟ ᱦᱟᱸᱜ, ᱟᱹᱰᱤ ᱵᱮᱥ ᱥᱟᱺᱦᱤᱡ ᱜᱮ ᱦᱟᱸᱜ ᱥᱤᱯᱤ ᱦᱩᱭᱩᱜᱼᱟ᱾ ᱱᱚᱣᱟ ᱠᱚ ᱠᱟᱹᱴᱤᱡ ᱤᱧ ᱥᱟᱦᱟᱣᱟᱭᱟ᱾ ᱪᱮᱫ? ᱫᱷᱩᱲᱤᱜ ᱠᱟᱱᱟ? ᱟᱹᱨᱩᱵ ᱟᱹᱜᱩ ᱠᱟᱫᱟ᱾ ᱤᱧ ᱢᱟ ᱵᱟᱹᱧ ᱵᱩᱡᱷᱟᱹᱣ ᱠᱟᱫᱟ᱾ ᱛᱚ ᱜᱟᱛᱮ ᱠᱚ, ᱯᱩᱨᱟᱹᱴᱟ ᱜᱮ ᱦᱟᱸᱜ ᱥᱤᱯᱤ ᱠᱚᱫᱚ ᱦᱟᱸᱜ ᱦᱩᱭ ᱨᱮᱰᱤᱜ ᱠᱟᱱᱟ ᱦᱟᱸᱜ᱾ ᱱᱩᱠᱩ ᱠᱚᱫᱚ ᱞᱤᱧ ᱨᱟᱹᱯᱩᱫᱮᱫ ᱠᱚᱣᱟᱞᱤᱧ᱾ ᱟᱨ ᱱᱩᱠᱩ ᱠᱮᱪᱟᱜ ᱠᱚ ᱦᱩᱭᱩᱜ ᱠᱟᱱᱟ, ᱨᱟᱯᱟᱜ ᱠᱟᱱᱟ ᱠᱚ ᱥᱮ ᱢᱤᱫ ᱜᱷᱟᱹᱲᱤᱡ ᱛᱮᱠᱚ ᱠᱮᱪᱟᱜᱚᱜ ᱠᱟᱱᱟ᱾ ᱤᱧ ᱦᱚᱸ ᱠᱟᱹᱴᱤᱡ ᱠᱟᱹᱴᱤᱡ ᱛᱤ ᱜᱚᱲᱚᱧ ᱮᱢᱟᱭ ᱠᱟᱱᱟ, ᱪᱮᱫᱟᱜ ᱥᱮ ᱤᱧ ᱫᱚ ᱵᱟᱹᱲᱛᱤ ᱫᱟᱠᱟ ᱨᱮᱸᱜᱮᱡ ᱟᱠᱟᱫᱤᱧᱟ᱾ ᱟᱹᱴᱩ ᱯᱟᱹᱴᱩ ᱦᱩᱭ ᱞᱮᱱᱠᱷᱟᱱ ᱫᱟᱠᱟ ᱦᱟᱸᱜ ᱡᱚᱢ ᱦᱩᱭᱩᱜᱼᱟ᱾ ᱛᱚ ᱜᱟᱛᱮ ᱠᱚ, ᱯᱷᱟᱭᱱᱟᱞᱤ ᱯᱩᱨᱟᱹ ᱨᱮᱰᱤ ᱩᱛᱟᱹᱨ ᱟᱠᱟᱱᱟ᱾ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ ᱥᱩᱠᱟᱹᱨ ᱨᱟᱯᱟᱜ᱾ ᱟᱨ ᱱᱚᱣᱟ ᱦᱟᱹᱞᱤ ᱦᱟᱹᱞᱤ ᱥᱟᱠᱟᱢ ᱫᱚ ᱧᱮᱞᱚᱜ ᱠᱟᱱᱟ, ᱫᱷᱩᱱᱤᱭᱟᱹ᱾ ᱱᱚᱣᱟ ᱫᱚ ᱫᱷᱩᱱᱤᱭᱟᱹ ᱥᱟᱠᱟᱢ, ᱯᱮᱸᱭᱟᱡᱽ ᱢᱮᱱᱟᱜᱼᱟ, ᱟᱨ ᱛᱩᱲᱤ ᱥᱩᱱᱩᱢ ᱟᱨ ᱯᱮᱸᱭᱟᱡᱽ᱾ ᱯᱮᱸᱭᱟᱡᱽ ᱠᱚ ᱢᱮᱱᱟᱜᱼᱟ ᱦᱟᱸᱜ᱾ ᱠᱚᱢᱯᱞᱤᱴ ᱩᱛᱟᱹᱨ, ᱵᱮᱨᱮᱞ ᱢᱟᱹᱨᱤᱪ ᱟᱛᱮᱫ ᱠᱚᱢᱯᱞᱤᱴ ᱩᱛᱟᱹᱨ ᱟᱠᱟᱱᱟ ᱦᱟᱸᱜ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱪᱚᱞᱚ, ᱫᱟᱠᱟ ᱞᱟᱹᱭ ᱛᱟᱵᱚᱱ᱾ ᱟᱨ ᱱᱤᱛᱚᱜ ᱫᱚ ᱤᱧ ᱫᱚ ᱦᱟᱸᱜ ᱢᱮᱨᱚᱢ ᱚᱱᱛᱮᱧ ᱟᱹᱜᱩ ᱠᱚᱣᱟ, ᱟᱨ ᱱᱩᱭ ᱫᱚ ᱚᱲᱟᱜ ᱠᱚᱨᱮᱱᱟᱜ ᱰᱤᱥ ᱠᱚᱭ ᱜᱟᱥᱟᱣᱟ, ᱛᱟᱨᱯᱚᱨ ᱚᱲᱟᱜ ᱠᱚᱨᱮ ᱨᱟᱪᱟ ᱠᱚ ᱵᱟᱝ? ᱪᱮᱫ ᱠᱚᱢ ᱪᱤᱠᱟᱹᱭᱟ? ᱰᱤᱥ ᱠᱚᱧ ᱜᱟᱥᱟᱣᱟ, ᱨᱟᱪᱟ ᱠᱚᱧ ᱡᱚᱜᱟ᱾ ᱦᱮᱸ᱾ ᱟᱨ? ᱟᱫᱚ ᱪᱮᱫ, ᱫᱟᱠᱟ ᱠᱚᱵᱚᱱ ᱪᱚᱸᱫᱟᱭᱟ᱾ ᱫᱟᱠᱟ ᱠᱚᱞᱮ ᱪᱚᱸᱫᱟᱭᱟ᱾ ᱟᱨ ᱛᱮᱦᱮᱧ ᱫᱚ ᱨᱟᱵᱟᱝ ᱪᱮᱫᱠᱟ ᱵᱩᱡᱷᱟᱹᱜ ᱠᱟᱱᱟ ᱱᱤᱛᱚᱜ? ᱨᱟᱵᱟᱝ ᱫᱚ ᱩᱱᱟᱹᱜ ᱵᱟᱝ ᱵᱩᱡᱷᱟᱹᱜ ᱠᱟᱱᱟ᱾ ᱛᱮᱦᱮᱧ ᱫᱚ ᱨᱟᱵᱟᱝ ᱴᱟᱜ ᱟᱹᱰᱤ ᱠᱚᱢ ᱜᱮᱭᱟ᱾ ᱟᱨ ᱵᱟᱨᱥᱤᱧ ᱠᱩᱣᱟᱹᱥᱟ ᱪᱟᱣ ᱠᱟᱱᱟ, ᱚᱱᱟ ᱦᱚᱛᱮᱡ ᱛᱮ ᱨᱟᱵᱟᱝ, ᱢᱟᱦᱫᱮᱨ ᱞᱟᱦᱟ ᱫᱤᱱ ᱫᱚ ᱟᱹᱰᱤ ᱥᱚᱠᱛᱚ ᱠᱩᱣᱟᱹᱥᱟ ᱛᱟᱦᱮᱸ ᱠᱟᱱᱟ, ᱛᱮᱦᱮᱧ ᱫᱚ ᱚᱱᱠᱟ ᱞᱮᱠᱟ ᱫᱚ ᱠᱩᱣᱟᱹᱥᱟ ᱫᱚ ᱵᱟᱹᱱᱩᱜᱼᱟ᱾ ᱟᱨ ᱵᱟᱝᱠᱷᱟᱱ ᱫᱚ ᱢᱟᱦᱫᱮᱨ ᱠᱷᱟᱱ ᱫᱚ ᱱᱤᱝᱠᱟᱹᱱ ᱫᱤᱱ ᱱᱤᱭᱟᱹ ᱴᱟᱭᱤᱢ ᱛᱮᱫᱚ 4:30 ᱞᱮᱠᱟ ᱵᱟᱡᱟᱜ ᱠᱟᱱᱟ, ᱱᱤᱭᱟᱹ ᱴᱟᱭᱤᱢ ᱛᱮᱫᱚ ᱢᱚᱴᱟᱢᱩᱴᱤ ᱫᱚᱢᱮ ᱨᱟᱵᱟᱝ ᱵᱩᱡᱷᱟᱹᱣ ᱠᱚᱜᱼᱟ᱾ ᱛᱮᱦᱮᱧ ᱫᱚ ᱠᱟᱹᱴᱤᱡ ᱠᱚᱢ ᱠᱟᱫᱟᱭ, ᱟᱹᱰᱤ ᱛᱮᱫ ᱜᱮ ᱠᱚᱢ ᱠᱟᱫᱟᱭ᱾ ᱵᱟᱨᱥᱤᱧ ᱯᱮ ᱢᱟᱦᱟ ᱤᱧ ᱫᱚ ᱯᱩᱨᱟᱹ ᱦᱚᱴᱚᱜ ᱨᱮ ᱦᱟᱱᱟ ᱡᱮ ᱥᱟᱫᱟ ᱜᱟᱢᱪᱷᱟ ᱵᱮᱫᱷᱟᱣ ᱠᱟᱛᱮ ᱟᱹᱪᱩᱨ ᱵᱟᱲᱟ ᱦᱩᱭᱩᱜ ᱠᱟᱱ ᱛᱤᱧ ᱛᱟᱦᱮᱸᱫ, ᱚᱱᱠᱟ ᱴᱷᱟᱱᱰᱟ ᱠᱟᱹᱴᱤᱡ ᱞᱟᱜᱟᱣ ᱟᱹᱫᱤᱧ ᱛᱟᱦᱮᱸᱫ᱾ ᱟᱨ ᱤᱧ ᱫᱚ ᱩᱱ ᱠᱷᱚᱱᱟᱜ ᱜᱮ ᱠᱟᱹᱴᱤᱡ ᱠᱟᱹᱴᱤᱡ ᱴᱷᱟᱱᱰᱟ ᱴᱷᱟᱱᱰᱟ ᱛᱮ ᱵᱟᱹᱭ ᱵᱟᱹᱭ ᱛᱮ ᱵᱟᱹᱲᱛᱤ ᱤᱫᱤ ᱜᱚᱫ ᱞᱮᱱᱟ᱾ ᱨᱟᱱ ᱠᱚ ᱡᱚᱢ ᱵᱟᱲᱟ ᱦᱩᱭᱱᱟ, ᱱᱤᱛᱚᱜ ᱫᱚ ᱴᱷᱤᱠ ᱦᱩᱭ ᱠᱟᱱᱟ᱾ ᱵᱮᱥ ᱫᱷᱟᱨᱟ ᱜᱤᱧ ᱵᱩᱡᱷᱟᱹᱣ ᱮᱫᱟ᱾ ᱢᱮᱨᱚᱢ ᱫᱚᱢᱮ ᱠᱚ ᱜᱳᱞ ᱠᱟᱫᱟ, ᱦᱟᱱᱛᱮ ᱨᱮ ᱵᱩᱥᱟᱹᱜ ᱮ ᱜᱳᱞ ᱠᱟᱫᱟᱭ᱾ ᱩᱱᱠᱩ ᱢᱮᱨᱚᱢ ᱵᱩᱥᱟᱹᱜ ᱥᱮ ᱦᱟᱱᱛᱮ ᱠᱷᱚᱱᱟᱜ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ ᱩᱱᱠᱩ ᱮᱸᱜᱟ ᱠᱚ ᱵᱟᱝᱞᱮ ᱟᱹᱜᱩᱭᱮᱫ ᱠᱚᱣᱟ, ᱢᱮᱨᱚᱢ ᱮᱸᱜᱟ ᱠᱚ ᱵᱟᱝᱞᱮ ᱟᱹᱜᱩᱭᱮᱫ ᱠᱚᱛᱮ ᱩᱱᱠᱩ ᱪᱟᱜ ᱠᱟᱱᱟ ᱠᱚ, ᱦᱟᱱᱛᱮ ᱨᱮ ᱫᱚᱢᱮ ᱠᱚ ᱜᱳᱞ ᱮᱫᱟ, ᱱᱟᱛᱮ ᱨᱮ ᱫᱚᱢᱮ ᱠᱚ ᱜᱳᱞ ᱮᱫᱟ ᱠᱚ᱾ ᱟᱫᱚ ᱦᱚᱸᱜᱼᱚᱭ ᱱᱤᱛᱚᱜ ᱫᱚ ᱟᱹᱜᱩ ᱴᱟᱭᱤᱢ ᱦᱩᱭ ᱟᱠᱟᱱᱟ, ᱟᱨ ᱱᱤᱛᱚᱜ ᱫᱚᱞᱮ ᱟᱹᱜᱩ ᱠᱚᱣᱟ ᱦᱟᱸᱜ᱾ ᱛᱮᱦᱮᱧᱟᱜ ᱵᱞᱚᱜ ᱞᱮᱠᱟ ᱛᱮᱫᱚ ᱱᱚᱰᱮ ᱜᱮ ᱦᱟᱸᱜ ᱢᱩᱪᱟᱹᱫᱚᱜ ᱠᱟᱱᱟ᱾ ᱟᱨ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱮ ᱛᱟᱦᱮᱱ ᱯᱮ, ᱵᱮᱥ ᱛᱮ ᱛᱟᱦᱮᱱ ᱯᱮ, ᱵᱟᱝ? ᱦᱳᱭ᱾ ᱟᱨ ᱪᱮᱫ ᱫᱚ ᱞᱟᱹᱭᱟ? ᱞᱟᱹᱭ ᱟᱠᱚ ᱢᱮ ᱡᱮᱢᱚᱱ᱾ ᱞᱟᱹᱭ ᱟᱠᱚ ᱢᱮ, ᱟᱢ ᱠᱟᱹᱴᱤᱡ ᱞᱟᱹᱭ ᱟᱠᱚ ᱢᱮ᱾ ᱮᱱᱠᱷᱟᱱ ᱱᱤᱝᱠᱟᱹ ᱜᱮ ᱦᱟᱸᱜ ᱛᱮᱦᱮᱧᱟᱜ ᱵᱞᱚᱜ ᱞᱮᱠᱟ ᱛᱮᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ, ᱟᱨ ᱵᱚᱱ ᱧᱟᱯᱟᱢᱟ ᱜᱟᱯᱟᱱᱟᱜ ᱵᱞᱚᱜ ᱨᱮ᱾ ᱟᱨ ᱱᱤᱭᱟᱹ ᱛᱟᱭᱱᱚᱢ ᱫᱚ ᱦᱟᱸᱜ ᱠᱚᱱᱴᱤᱱᱤᱭᱩ ᱫᱤᱱᱟᱹᱢ ᱜᱮ ᱦᱟᱸᱜ ᱵᱞᱚᱜ ᱤᱧ ᱟᱹᱜᱩᱭ ᱛᱟᱵᱚᱱᱟ, ᱥᱚᱨᱴ ᱵᱷᱤᱰᱤᱭᱳ ᱠᱚᱦᱚᱸ ᱵᱟᱨᱥᱤᱧ᱾ ᱦᱚᱲᱢᱚ ᱨᱮ ᱵᱮᱥ ᱵᱟᱹᱧ ᱵᱩᱡᱷᱟᱹᱣᱮᱫ ᱛᱟᱦᱮᱸᱫ, ᱚᱱᱟ ᱠᱟᱨᱚᱱ ᱛᱮ ᱵᱞᱚᱜ ᱠᱚᱦᱚᱸ ᱵᱟᱹᱧ ᱥᱩᱴᱮᱫ ᱛᱟᱦᱮᱸᱫ, ᱟᱨ ᱠᱟᱹᱢᱤ ᱠᱚᱦᱚᱸ ᱮᱛᱚ ᱪᱟᱯ ᱛᱟᱦᱮᱸ ᱠᱟᱱ ᱛᱟᱦᱮᱸᱫ, ᱟᱹᱰᱤ ᱵᱟᱹᱲᱛᱤ ᱠᱟᱹᱢᱤ ᱠᱚᱦᱚᱸ ᱪᱟᱯ ᱤᱫᱤ ᱛᱟᱦᱮᱸ ᱠᱟᱱ ᱛᱟᱦᱮᱸᱫ, ᱠᱤᱪᱷᱩᱴᱟ ᱦᱟᱞᱠᱟ ᱦᱩᱭ ᱠᱟᱱᱟ ᱠᱟᱹᱢᱤ ᱠᱚᱦᱚᱸ᱾ ᱟᱨ ᱫᱟᱹᱲ ᱟᱹᱪᱩᱨ ᱠᱟᱹᱢᱤ ᱟᱹᱰᱤ ᱵᱟᱹᱲᱛᱤ ᱛᱟᱦᱮᱸ ᱠᱟᱱ ᱛᱟᱦᱮᱸᱫ, ᱚᱱᱟ ᱵᱞᱚᱜ ᱠᱚᱦᱚᱸ ᱵᱟᱹᱧ ᱥᱩᱴ ᱫᱟᱲᱮᱭᱟᱜ ᱠᱟᱱ ᱛᱟᱦᱮᱸᱫ, ᱚᱱᱠᱟ ᱵᱮᱥᱛᱚ ᱛᱟᱦᱮᱸ ᱦᱩᱭ ᱞᱮᱱᱟ᱾ ᱚᱱᱟ ᱠᱟᱨᱚᱱ ᱛᱮᱜᱮ ᱵᱞᱚᱜ ᱠᱚᱦᱚᱸ ᱫᱤᱱᱟᱹᱢ ᱵᱟᱝ ᱦᱤᱡᱩᱜ ᱠᱟᱱ ᱛᱟᱦᱮᱸᱫ, ᱞᱟᱦᱟ ᱡᱮᱢᱚᱱ ᱦᱮᱡ ᱠᱚᱜ ᱛᱟᱵᱚᱱ ᱛᱟᱦᱮᱸᱫ ᱚᱱᱠᱟ᱾ ᱟᱫᱚ ᱦᱤᱡᱩᱜᱼᱟ ᱫᱤᱱᱟᱹᱢ, ᱟᱨ ᱨᱤᱞ ᱵᱷᱤᱰᱤᱭᱳ ᱠᱚᱦᱚᱸ ᱫᱤᱱᱟᱹᱢ ᱫᱤᱱ ᱜᱮ ᱦᱤᱡᱩᱜᱼᱟ᱾ ᱢᱟ ᱮᱱᱠᱷᱟᱱ ᱛᱮᱦᱮᱧᱟᱜ ᱵᱞᱚᱜ ᱞᱮᱠᱟ ᱛᱮᱫᱚ ᱱᱚᱰᱮ ᱜᱮ ᱢᱩᱪᱟᱹᱫ᱾ ᱢᱩᱪᱟᱹᱫ ᱡᱚᱦᱟᱨ, ᱱᱟᱯᱟᱭ ᱛᱮ ᱛᱟᱦᱮᱱ ᱛᱟᱵᱚᱱ ᱯᱮ, ᱟᱨ ᱵᱚᱱ ᱧᱟᱯᱟᱢᱟ ᱜᱟᱯᱟᱱᱟᱜ ᱵᱞᱚᱜ ᱨᱮ᱾